ᱱᱤᱛᱚᱜ ᱫᱚ 5ᱴᱟ ᱵᱟᱡᱟᱜ ᱠᱟᱱᱟ ᱟᱨ ᱱᱤᱛᱚᱜ ᱤᱧ ᱦᱮᱡ ᱠᱟᱱᱟ ᱱᱚᱣᱟ ᱯᱷᱤᱞᱰ ᱨᱮ ᱨᱟᱱᱤᱝᱚᱜ, ᱫᱟᱹᱲ ᱞᱟᱹᱜᱤᱫ, ᱡᱳᱜᱤᱝ ᱞᱟᱹᱜᱤᱫ᱾ ᱱᱚᱸᱰᱮ ᱵᱚᱱ ᱡᱳᱜᱤᱝᱚᱜᱼᱟ, ᱛᱟᱭᱚᱢ ᱛᱮᱧ ᱞᱟᱹᱭ ᱟᱯᱮᱭᱟ ᱦᱟᱸᱜ ᱡᱮ ᱵᱤᱥᱥᱚᱠᱚᱨᱢᱟ ᱪᱮᱫᱟᱜ ᱠᱚ ᱢᱟᱱᱟᱣᱟ, ᱴᱷᱤᱠ ᱜᱮᱭᱟ? In the shadows of my fear, feels like I'm drowning. ᱛᱚ ᱜᱟᱛᱮ ᱠᱚ, ᱤᱧ ᱫᱚ ᱡᱳᱜᱤᱝ ᱵᱷᱟᱜᱟᱣᱱᱟ, ᱤᱧ ᱫᱚ ᱚᱲᱟᱜ ᱤᱧ ᱪᱟᱞᱟᱜ ᱠᱟᱱᱟ᱾ ᱛᱚ ᱤᱧ ᱫᱚᱧ ᱞᱟᱹᱭ ᱯᱮᱭᱟ ᱡᱮ ᱵᱤᱥᱥᱚᱠᱚᱨᱢᱟ ᱯᱩᱡᱟᱹ ᱪᱮᱫᱟᱜ ᱠᱚ ᱢᱟᱱᱟᱣᱟ᱾ ᱛᱚ ᱦᱤᱱᱫᱩ ᱫᱷᱚᱨᱚᱢ ᱨᱮ ᱪᱮᱫ ᱚᱞ ᱢᱮᱱᱟᱜᱼᱟ, ᱛᱚ ᱚᱱᱟ ᱛᱷᱚᱲᱟ ᱜᱟᱱᱤᱧ ᱞᱟᱹᱭ ᱯᱮ ᱠᱟᱱᱟ᱾ ᱛᱚ ᱛᱤᱱᱨᱮ ᱵᱨᱚᱦᱢᱟᱡᱤ ᱱᱤᱭᱟᱹ ᱫᱩᱱᱤᱭᱟᱹᱧ ᱵᱮᱱᱟᱣ ᱠᱮᱫᱟ, ᱤᱱᱨᱮ ᱵᱤᱥᱥᱚᱠᱚᱨᱢᱟᱭ ᱢᱮᱛᱟ ᱫᱮᱭᱟ ᱡᱮ ᱛᱤᱱᱟᱹᱜ ᱫᱮᱵ ᱫᱮᱵᱚᱛᱟ ᱦᱮᱱᱟᱜ ᱠᱚᱣᱟ, ᱩᱱᱠᱩ ᱞᱟᱹᱜᱤᱫ ᱚᱥᱛᱨᱚ ᱥᱚᱥᱛᱨᱚ ᱠᱚ, ᱩᱱᱠᱩ ᱞᱟᱹᱜᱤᱫ ᱢᱮᱦᱮᱞ ᱠᱚᱫᱚ ᱟᱢ ᱵᱮᱱᱟᱣ ᱢᱮ᱾ ᱛᱚ ᱚᱱᱟᱛᱮ ᱵᱤᱥᱥᱚᱠᱚᱨᱢᱟ ᱫᱚ ᱱᱤᱭᱟᱹ ᱫᱩᱱᱤᱭᱟᱹ ᱨᱮᱱ ᱯᱟᱹᱦᱤᱞ ᱤᱧᱡᱤᱱᱤᱭᱟᱨ ᱠᱚ ᱢᱮᱛᱟᱭ ᱜᱮᱭᱟ, ᱤᱧᱡᱤᱱᱤᱭᱟᱨ, ᱟᱨᱠᱤᱴᱮᱠᱴ᱾ ᱛᱚ ᱵᱤᱥᱥᱚᱠᱚᱨᱢᱟ ᱪᱮᱫ ᱠᱚ ᱵᱮᱱᱟᱣ ᱞᱮᱫᱟ, ᱟᱫᱚ ᱵᱟᱨᱭᱟ ᱯᱮᱭᱟ ᱜᱟᱱ ᱯᱷᱮᱢᱟᱥ ᱵᱚᱥᱛᱩᱧ ᱞᱟᱹᱭ ᱟᱯᱮ ᱠᱟᱱᱟ᱾ ᱛᱚ ᱥᱤᱵᱡᱤᱣᱟᱜ ᱛᱨᱤᱥᱩᱞ, ᱚᱱᱟ ᱯᱮ ᱧᱮᱞ ᱠᱟᱜ ᱜᱮᱭᱟ, ᱛᱨᱤᱥᱩᱞ, ᱚᱱᱟ ᱫᱚ ᱵᱤᱥᱥᱚᱠᱚᱨᱢᱟᱭ ᱵᱮᱱᱟᱣ ᱠᱟᱫᱟ᱾ ᱵᱤᱥᱱᱩᱣᱟᱜ ᱥᱩᱫᱚᱨᱥᱚᱱ ᱪᱚᱠᱨᱚ, ᱚᱱᱟ ᱦᱚᱸ ᱩᱱᱤᱜᱮ ᱵᱮᱱᱟᱣ ᱠᱟᱫᱟᱭ᱾ ᱵᱷᱟᱡᱽᱨᱟ, ᱤᱱᱫᱨᱚᱣᱟᱜ, ᱚᱸᱰᱮ ᱡᱟᱦᱟᱸ ᱛᱮᱠᱚ ᱵᱮᱱᱟᱣ ᱠᱟᱜ, ᱚᱱᱟ ᱦᱚᱸ ᱩᱱᱤᱜᱮ ᱵᱮᱱᱟᱣ ᱠᱟᱫᱟᱭ, ᱵᱤᱥᱥᱚᱠᱚᱨᱢᱟ ᱜᱮ ᱵᱮᱱᱟᱣ ᱠᱟᱫᱟᱭ᱾ ᱦᱚᱥᱛᱤᱱᱟᱯᱩᱨ ᱨᱮ, ᱦᱚᱥᱛᱤᱱᱟᱯᱩᱨ, ᱠᱩᱨᱩ ᱯᱟᱱᱰᱚᱵ ᱛᱟᱠᱚᱣᱟᱜ ᱨᱟᱡᱽᱫᱷᱟᱱᱤ ᱦᱚᱥᱛᱤᱱᱟᱯᱩᱨ, ᱚᱱᱟ ᱦᱚᱸ ᱩᱱᱤᱜᱮ ᱵᱮᱱᱟᱣ ᱠᱟᱫᱟᱭ᱾ ᱚᱢᱨᱟᱵᱚᱛᱤ, ᱚᱱᱟ ᱦᱚᱸ ᱩᱱᱤᱜᱮ ᱵᱮᱱᱟᱣ ᱠᱟᱫᱟᱭ᱾ ᱟᱨ ᱞᱚᱝᱠᱟ, ᱨᱟᱵᱚᱱᱟᱜ ᱞᱚᱝᱠᱟ, ᱚᱱᱟ ᱦᱚᱸ ᱵᱤᱥᱥᱚᱠᱚᱨᱢᱟ ᱜᱮ ᱵᱮᱱᱟᱣ ᱠᱟᱫᱟᱭ᱾ ᱯᱟᱹᱦᱤᱞ ᱫᱚ ᱵᱮᱱᱟᱣ ᱞᱮᱫᱟ ᱠᱩᱵᱮᱨ ᱞᱟᱹᱜᱤᱫ, ᱨᱟᱵᱚᱱ ᱨᱮᱱ ᱥᱚᱛᱮᱞᱟ ᱵᱷᱟᱭ᱾ ᱛᱟᱭᱚᱢᱛᱮ ᱨᱟᱵᱚᱱ ᱫᱚ ᱢᱤᱫᱴᱮᱱ ᱥᱤᱵ ᱵᱷᱚᱠᱛᱚ ᱛᱟᱦᱮᱸ ᱠᱟᱱᱟ, ᱟᱫᱚ ᱩᱱᱤ ᱫᱚ ᱥᱤᱵ ᱮ ᱛᱚᱯᱚᱥᱭᱟ ᱟᱫᱮᱭᱟ, ᱟᱫᱚ ᱥᱤᱵ ᱫᱚ ᱟᱥᱤᱨᱵᱟᱫᱽ ᱮ ᱮᱢᱟᱣᱟᱫᱮᱭᱟ᱾ ᱟᱫᱚ ᱦᱮᱡ ᱠᱟᱛᱮ ᱠᱩᱵᱮᱨ ᱛᱩᱞᱩᱡ ᱡᱷᱟᱜᱽᱲᱟᱭᱮᱱᱟ, ᱟᱫᱚ ᱨᱟᱵᱚᱱᱮ ᱡᱤᱛᱟᱹᱣ ᱮᱱᱟ, ᱟᱫᱚ ᱨᱟᱵᱚᱱᱟᱜ ᱦᱩᱭᱱᱟ ᱞᱚᱝᱠᱟ᱾ ᱛᱟᱭᱚᱢᱛᱮ ᱚᱱᱟ ᱨᱟᱵᱚᱱᱟᱜ ᱚᱱᱮ ᱡᱮ ᱯᱩᱥᱯᱚᱠ ᱵᱤᱢᱟᱱ ᱛᱟᱭ, ᱚᱱᱮ ᱡᱮ ᱫᱮᱡ ᱵᱟᱲᱟᱭ ᱡᱮ, ᱚᱱᱟ ᱦᱚᱸ ᱵᱤᱥᱥᱚᱠᱚᱨᱢᱟ ᱜᱮ ᱵᱮᱱᱟᱣ ᱠᱟᱫᱟᱭ᱾ ᱛᱚ ᱟᱨᱦᱚᱸ ᱚᱱᱠᱟᱜᱮ ᱟᱭᱢᱟ ᱰᱷᱮᱨ ᱵᱚᱥᱛᱩ ᱢᱮᱱᱟᱜᱼᱟ ᱡᱮ ᱵᱤᱥᱥᱚᱠᱚᱨᱢᱟ ᱜᱮ ᱵᱮᱱᱟᱣ ᱠᱟᱫᱟᱭ᱾ ᱟᱨ ᱜᱟᱛᱮ ᱠᱚ, ᱵᱤᱥᱥᱚᱠᱚᱨᱢᱟ ᱯᱩᱡᱟᱹ ᱦᱤᱞᱳᱜ ᱫᱚ ᱛᱤᱱᱟᱹᱜ ᱠᱟᱹᱢᱤ ᱵᱚᱥᱛᱩ ᱢᱮᱱᱟᱜᱼᱟ, ᱢᱚᱛᱞᱚᱵ ᱫᱟᱣᱞᱟ ᱠᱚ, ᱢᱤᱥᱛᱨᱤ ᱠᱚᱣᱟᱜ ᱠᱟᱹᱢᱤ ᱵᱚᱥᱛᱩ ᱠᱚ, ᱜᱮᱨᱮᱡᱽ ᱠᱚᱨᱮ ᱥᱮ ᱞᱟᱹᱴᱩ ᱞᱟᱹᱴᱩ ᱯᱷᱮᱠᱴᱨᱤ ᱠᱚᱨᱮ, ᱛᱚ ᱛᱤᱱᱟᱹᱜ ᱠᱟᱹᱢᱤ ᱵᱚᱥᱛᱩ ᱢᱮᱱᱟᱜᱼᱟ, ᱚᱱᱟ ᱠᱚ ᱥᱟᱯᱷᱟᱭᱟᱠᱚ ᱟᱨ ᱠᱚ ᱯᱩᱡᱟᱹᱭᱟᱠᱚ᱾ ᱟᱨ ᱠᱚ ᱵᱤᱥᱥᱟᱹᱥᱚᱜᱼᱟ ᱡᱮ ᱤᱱ ᱦᱤᱞᱳᱜ ᱫᱚ ᱵᱤᱥᱥᱚᱠᱚᱨᱢᱟᱭ ᱦᱤᱡᱩᱜᱼᱟ ᱟᱨ ᱩᱱᱠᱩ ᱟᱥᱤᱨᱵᱟᱫᱽ ᱮ ᱮᱢᱟ ᱠᱚᱣᱟ, ᱡᱟᱛᱮ ᱟᱠᱚ ᱢᱚᱡᱽ ᱛᱮᱠᱚ ᱠᱟᱹᱢᱤ ᱫᱟᱲᱮᱜ ᱟᱨ ᱟᱠᱚᱣᱟᱜ ᱠᱟᱹᱢᱤ ᱨᱮ ᱥᱟᱠᱥᱮᱥ ᱠᱚ ᱧᱟᱢ᱾ ᱛᱚ ᱱᱚᱣᱟ ᱠᱷᱚᱱ ᱱᱚᱣᱟ ᱜᱮᱵᱚᱱ ᱪᱮᱫ ᱫᱟᱲᱮᱭᱟᱜᱼᱟ ᱡᱮ ᱞᱟᱹᱴᱩ ᱠᱷᱚᱱ ᱠᱟᱹᱴᱤᱡ ᱫᱷᱟᱹᱨᱤᱡ ᱛᱤᱱᱟᱹᱜ ᱵᱚᱥᱛᱩ ᱠᱚ ᱵᱮᱱᱟᱣ ᱠᱟᱫᱟ ᱥᱮᱠᱚ ᱵᱮᱱᱟᱣ ᱮᱫᱟ, ᱛᱚ ᱚᱱᱟ ᱠᱚ ᱡᱚᱛᱚ ᱨᱮᱥᱯᱮᱠᱴ ᱮᱢᱟᱣᱟᱜ ᱡᱟᱹᱨᱩᱲᱟ᱾ ᱢᱟ ᱛᱚᱵᱮ ᱵᱟᱭ ᱵᱟᱭ᱾ ᱛᱚ ᱱᱤᱭᱟᱹ ᱵᱷᱤᱰᱤᱭᱳ ᱫᱚ ᱵᱷᱤᱰᱤᱭᱳ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱵᱟᱭ ᱵᱟᱭ᱾